ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧᱟᱹᱜ ᱵᱷᱤᱰᱤᱭᱳ ᱯᱮ ᱧᱮᱞ ᱤᱫᱤᱭᱮᱫ ᱛᱟᱵᱚᱱ ᱜᱮᱭᱟ ᱯᱟᱞᱮ᱾ ᱟᱨ ᱛᱤᱦᱤᱧ ᱫᱚ ᱢᱤᱫᱴᱮᱡ ᱱᱟᱣᱟ ᱮᱞᱵᱟᱢ ᱦᱤᱡᱩᱜ ᱠᱟᱱ ᱛᱟᱵᱚᱱᱟ᱾ ᱟᱨ ᱮᱞᱵᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱟᱞᱚᱢ ᱨᱟᱜᱟ ᱫᱩᱞᱟᱹᱲ, ᱴᱷᱤᱠ ᱜᱮᱭᱟ᱾ ᱟᱨ ᱚᱱᱟ ᱵᱷᱤᱰᱤᱭᱳ ᱨᱮ ᱚᱠᱚᱭ ᱠᱚᱠᱚ ᱠᱟᱹᱢᱤ ᱟᱠᱟᱫ ᱛᱟᱵᱚᱱᱟ, ᱟᱨ ᱢᱟᱱᱮ ᱦᱤᱨᱳ ᱦᱤᱨᱳᱭᱤᱱ ᱫᱚ ᱵᱟᱠᱚ ᱰᱤᱠᱞᱮᱭᱟᱨ ᱟᱠᱟᱫ ᱠᱤᱱᱟ, ᱴᱷᱤᱠ ᱜᱮᱭᱟ᱾ ᱛᱚ ᱱᱚᱣᱟ ᱫᱚ ᱥᱴᱩᱰᱤᱭᱳ ᱥᱮᱨᱮᱧ ᱞᱮᱠᱟᱛᱮ ᱱᱚᱣᱟ ᱵᱷᱤᱰᱤᱭᱳ ᱯᱚᱨᱤᱛᱳᱥ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱠᱚ ᱨᱤᱞᱤᱡᱽ ᱟᱠᱟᱫ ᱛᱟᱵᱚᱱᱟ᱾ ᱟᱨ ᱱᱚᱣᱟ ᱨᱮᱭᱟᱜ ᱵᱷᱤᱰᱤᱭᱳ ᱦᱟᱸᱜ ᱟᱹᱰᱤ ᱩᱥᱟᱹᱨᱟ ᱜᱮᱠᱚ ᱩᱫᱩᱜ ᱥᱚᱫᱚᱨ ᱟᱵᱚᱱᱟ ᱯᱚᱨᱤᱛᱳᱥ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱨ ᱚᱱᱟᱛᱮ ᱡᱩᱫᱤ ᱵᱟᱵᱚᱱ ᱥᱟᱵᱥᱠᱨᱟᱭᱤᱵ ᱠᱷᱟᱱ ᱥᱟᱵᱥᱠᱨᱟᱭᱤᱵ ᱢᱟᱵᱚᱱ, ᱟᱨ ᱵᱟᱠᱷᱟᱱ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱ ᱵᱚᱱ ᱥᱟᱵᱥᱠᱨᱟᱭᱤᱵ ᱫᱟᱲᱮᱭᱟᱜᱼᱟ᱾ ᱪᱚᱞᱚ ᱛᱚᱵᱮ ᱯᱷᱨᱮᱱᱰᱥ, ᱚᱱᱟ ᱵᱷᱤᱰᱤᱭᱳ ᱨᱮ ᱱᱟᱥᱮᱱᱟᱜ ᱡᱷᱟᱞᱟᱠ ᱵᱚᱱ ᱧᱮᱞ ᱠᱟᱜ ᱞᱮᱜᱮ᱾ ᱢᱟᱨᱟᱝ ᱚᱲᱟᱜ ᱛᱟᱞᱟᱨᱮ ᱡᱚᱦᱟᱨ ᱪᱟᱯᱚ ᱠᱟᱛᱮ ᱟᱞᱚᱢ ᱨᱟᱜᱟ ᱫᱩᱞᱟᱹᱲ ᱛᱟᱺᱜᱤ ᱢᱮᱱᱟᱜ᱾ ᱦᱟᱹᱨᱭᱟᱹᱲ ᱫᱷᱩᱵᱤ ᱜᱷᱟᱥ ᱞᱮᱜᱮ ᱞᱮᱜᱮᱧ ᱦᱚᱲᱢᱚ, ᱵᱟᱜᱟᱱ ᱛᱟᱞᱟ ᱵᱟᱦᱟ ᱞᱮᱠᱟ ᱢᱚᱡᱮᱢ ᱧᱮᱞᱚᱜ, ᱟᱠᱲᱟ ᱵᱟᱦᱟ ᱰᱚᱜᱽ ᱞᱮᱠᱟ ᱞᱮᱣᱮᱨ ᱠᱚᱫᱚ᱾ ᱯᱨᱤᱭᱚ ᱠᱟᱛᱷᱟ ᱡᱤᱣᱤ ᱡᱚᱱᱚᱢ ᱫᱤᱥᱟᱹ ᱛᱟᱦᱮᱸ, ᱟᱞᱟᱠ ᱡᱟᱹᱲᱤ ᱢᱚᱱᱮ ᱛᱤᱧ ᱠᱟᱹᱥᱤ ᱜᱮᱞᱮ ᱰᱚᱜᱽ ᱞᱮᱠᱟ, ᱟᱞᱚᱢ ᱵᱟᱹᱲᱤᱡ ᱛᱤᱧ ᱵᱟᱨᱫᱤᱱ, ᱟᱯᱱᱟᱨᱤᱧ ᱢᱮ ᱥᱟᱹᱨᱤ ᱡᱚᱱᱚᱢ ᱡᱚᱱᱚᱢ᱾ ᱜᱟᱛᱮ ᱠᱚ, ᱟᱞᱚᱢ ᱨᱟᱜᱟ ᱫᱩᱞᱟᱹᱲ ᱨᱮᱭᱟᱜ ᱵᱷᱤᱰᱤᱭᱳ ᱨᱮᱫᱚ ᱠᱚ ᱠᱟᱹᱢᱤ ᱟᱠᱟᱫ ᱛᱟᱵᱚᱱᱟ, ᱱᱤᱛᱚᱜ ᱞᱮᱠᱟᱛᱮ ᱵᱚᱱ ᱧᱮᱞ ᱧᱟᱢ ᱫᱟᱲᱮᱭᱟᱜ ᱠᱚᱣᱟ ᱢᱟᱱᱛᱨᱤ ᱟᱨ ᱢᱟᱨᱟᱝ᱾ ᱜᱟᱛᱮ ᱠᱚ, ᱱᱤᱭᱟᱹ ᱵᱷᱤᱰᱤᱭᱳ ᱨᱮᱫᱚ ᱠᱚ ᱠᱟᱹᱢᱤ ᱦᱟᱛᱟᱲ ᱟᱠᱟᱫ ᱛᱟᱵᱚᱱᱟ ᱢᱟᱨᱟᱱᱛᱤ ᱢᱟᱨᱟᱱᱰᱤ ᱟᱨ ᱥᱤᱝᱜᱟᱨ ᱵᱤᱨᱮᱱ ᱟᱨ ᱚᱨᱚᱱᱛᱤ, ᱴᱷᱤᱠ ᱜᱮᱭᱟ᱾ ᱟᱨ ᱢᱤᱣᱡᱤᱠ ᱠᱟᱭ ᱥᱴᱤᱯᱷᱟᱱ ᱴᱩᱰᱩ ᱥᱴᱩᱰᱤᱭᱳ ᱫᱩᱢᱠᱟ ᱴᱤᱢ, ᱴᱷᱤᱠ ᱜᱮᱭᱟ᱾ ᱟᱨ ᱮᱰᱤᱴ ᱟᱠᱟᱫ ᱛᱟᱵᱚᱱᱟᱭ ᱥᱴᱤᱯᱷᱟᱱ ᱴᱩᱰᱩ ᱥᱴᱩᱰᱤᱭᱳ ᱫᱩᱢᱠᱟ ᱨᱮᱜᱮ, ᱴᱷᱤᱠ ᱜᱮᱭᱟ᱾ ᱟᱨ ᱱᱚᱣᱟ ᱵᱷᱤᱰᱤᱭᱳ ᱫᱚ ᱦᱟᱸᱜ ᱠᱚ ᱨᱤᱞᱤᱡᱽ ᱛᱟᱵᱚᱱᱟ ᱯᱚᱨᱤᱛᱳᱥ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱞᱟᱹᱭ ᱠᱮᱫ ᱚᱱᱟ ᱪᱮᱱᱮᱞ ᱡᱩᱫᱤ ᱵᱟᱵᱚᱱ ᱥᱟᱵᱥᱠᱨᱟᱭᱤᱵ, ᱥᱟᱵᱥᱠᱨᱟᱭᱤᱵ ᱠᱟᱛᱮ ᱵᱚᱱ ᱫᱚᱦᱚ ᱠᱟᱛᱟ ᱠᱚᱢᱟ, ᱵᱟᱠᱷᱟᱱ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱ ᱵᱚᱱ ᱥᱟᱵᱥᱠᱨᱟᱭᱤᱵ ᱫᱟᱲᱮᱭᱟᱜᱼᱟ, ᱴᱷᱤᱠ ᱜᱮᱭᱟ᱾ ᱛᱚ ᱯᱷᱨᱮᱱᱰᱥ, ᱵᱷᱤᱰᱤᱭᱳ ᱵᱟᱵᱚᱱ ᱵᱤᱞᱚᱢᱟ᱾ ᱟᱨ ᱦᱮᱸ ᱜᱟᱛᱮ ᱠᱚ, ᱤᱧᱟᱹᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱥᱮᱭᱟᱨ ᱛᱟᱵᱚᱱ ᱯᱮ, ᱟᱨ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱟᱱ ᱠᱷᱟᱱ ᱫᱚ ᱰᱤᱥᱞᱟᱭᱤᱠ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱭ ᱛᱟᱵᱚᱱ ᱯᱮ ᱵᱷᱤᱰᱤᱭᱳ ᱵᱟᱝ ᱵᱟᱛᱨᱟᱣ ᱫᱟ᱾ ᱛᱚ ᱡᱟᱹᱨᱩᱲ ᱢᱚᱡᱽ ᱢᱚᱡᱽ ᱵᱷᱤᱰᱤᱭᱳ ᱵᱮᱱᱟᱣ ᱨᱮᱭᱟᱜ ᱤᱧ ᱠᱩᱥᱤᱥᱟ, ᱴᱷᱤᱠ ᱜᱮᱭᱟ᱾ ᱛᱚ ᱟᱨ ᱪᱮᱫ ᱤᱧ ᱡᱟᱹᱥᱛᱤᱧ ᱞᱟᱹᱭᱟ? ᱦᱤᱨᱳ ᱦᱤᱨᱳᱭᱤᱱ ᱢᱟ ᱵᱚᱱ ᱧᱮᱞ ᱧᱟᱢ ᱫᱟᱲᱮᱭᱟᱜ ᱠᱤᱱ, ᱩᱱᱠᱤᱱ ᱟᱹᱰᱤ ᱩᱥᱟᱹᱨᱟ ᱠᱚ ᱩᱫᱩᱜ ᱥᱚᱫᱚᱨ ᱟᱵᱚᱱᱟ ᱟᱵᱚ ᱯᱚᱨᱤᱛᱳᱥ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱪᱚᱞᱚ ᱛᱚᱵᱮ ᱵᱷᱤᱰᱤᱭᱳ ᱵᱟᱵᱚᱱ ᱵᱤᱞᱚᱢᱟ, ᱱᱚᱰᱮ ᱜᱮᱵᱚᱱ ᱢᱩᱪᱟᱹᱫᱟ᱾ ᱠᱷᱟᱴᱚ ᱢᱟᱪᱷᱟ ᱵᱷᱤᱰᱤᱭᱳ ᱛᱟᱦᱮᱸ ᱠᱟᱱᱟ ᱱᱤᱭᱟᱹ ᱜᱮ ᱞᱟᱹᱭ ᱞᱮᱠᱟᱛᱮ᱾ ᱪᱚᱞᱚ ᱛᱚ ᱯᱷᱨᱮᱥ ᱵᱷᱤᱰᱤᱭᱳ ᱵᱚᱱ